ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱫᱮᱞᱟ ᱵᱚᱱ ᱛᱮᱦᱮᱧ ᱯᱩᱨᱵᱤ ᱥᱤᱝᱵᱷᱩᱢ ᱡᱮᱞᱟ ᱪᱟᱠᱩᱞᱤᱭᱟᱹ ᱯᱨᱚᱠᱷᱚᱸᱰ ᱨᱮᱱᱟᱜ ᱪᱟᱠᱩᱞᱤᱭᱟᱹ ᱫᱤᱥᱚᱢ ᱡᱟᱦᱮᱨ ᱜᱟᱲ ᱨᱮ ᱵᱟᱦᱟ ᱵᱚᱸᱜᱟ ᱠᱚ ᱥᱟᱹᱨᱫᱤ ᱟᱠᱟᱫᱼᱟ᱾ ᱚᱱᱟ ᱨᱮᱱᱟᱜ ᱟᱹᱦᱤ ᱵᱟᱹᱦᱤ ᱜᱮ ᱫᱮᱞᱟ ᱵᱚᱱ ᱧᱮᱞ ᱥᱟᱸᱜᱮ ᱞᱮᱜᱮ᱾ ᱛᱮᱦᱮᱧ ᱫᱚ ᱫᱤᱥᱚᱢ ᱡᱟᱦᱮᱨ ᱜᱟᱲ ᱨᱮ ᱫᱤᱥᱚᱢ ᱵᱟᱦᱟ ᱵᱚᱸᱜᱟ ᱦᱩᱭᱩᱜ ᱠᱟᱱᱟ᱾ ᱪᱮᱫ ᱠᱷᱟᱹᱛᱤᱨ ᱵᱟᱦᱟ ᱵᱚᱸᱜᱟ ᱫᱚ? ᱵᱟᱦᱟ ᱵᱚᱸᱜᱟ ᱫᱚ ᱵᱚᱪᱷᱚᱨ ᱜᱮ ᱱᱚᱣᱟ ᱯᱷᱟᱹᱜᱩᱱ ᱵᱚᱸᱜᱟ ᱠᱩᱱᱟᱹᱢᱤ 5 ᱢᱟᱦᱟ ᱠᱷᱚᱱ, ᱯᱷᱟᱹᱜᱩᱱ ᱵᱚᱸᱜᱟ ᱢᱩᱞᱩᱜ 5 ᱢᱟᱦᱟ ᱠᱷᱚᱱ ᱠᱩᱱᱟᱹᱢᱤ ᱫᱷᱟᱹᱵᱤᱡ ᱜᱚᱴᱟ ᱟᱹᱛᱩ ᱯᱟᱲᱟ ᱡᱮ ᱚᱱᱟ ᱱᱟᱣᱟ ᱥᱮᱨᱢᱟ, ᱱᱟᱣᱟ ᱥᱮᱨᱢᱟ ᱨᱮᱱᱟᱜ ᱱᱟᱣᱟ ᱡᱚ ᱟᱨ ᱵᱟᱦᱟ, ᱚᱱᱟ ᱵᱟᱝ ᱵᱚᱸᱜᱟ ᱠᱟᱛᱮ ᱫᱚ ᱵᱟᱝ ᱵᱚᱱ ᱚᱲᱟᱜ ᱵᱚᱱ ᱥᱟᱢᱵᱟᱣ ᱫᱟᱲᱮᱭᱟᱜᱼᱟ, ᱠᱤᱝᱵᱟ ᱵᱟᱝ ᱵᱚᱱ ᱡᱚᱢ ᱧᱩ ᱫᱟᱲᱮᱭᱟᱜᱼᱟ᱾ ᱢᱟᱹᱱᱢᱤ ᱠᱚ, ᱪᱮᱬᱮ ᱪᱤᱯᱨᱩᱫ ᱠᱚᱦᱚᱸ ᱩᱱᱠᱩ ᱡᱮᱢᱚᱱ ᱠᱚ ᱡᱚᱢ ᱧᱩ ᱫᱟᱲᱮᱭᱟᱜ ᱢᱟ, ᱚᱱᱟ ᱞᱟᱹᱜᱤᱫ ᱛᱮ ᱪᱟᱸᱫᱚ ᱵᱚᱸᱜᱟ ᱴᱷᱮᱱ ᱱᱚᱣᱟ ᱫᱚ ᱟᱨᱫᱟᱥᱚᱜ ᱠᱟᱱᱟ ᱡᱮ ᱱᱟᱣᱟ ᱥᱮᱨᱢᱟ ᱨᱮ ᱱᱚᱜᱼᱚᱭ ᱱᱟᱣᱟ ᱡᱚ ᱵᱟᱦᱟ ᱞᱮ ᱡᱚᱢᱟ, ᱱᱟᱭᱜᱮ ᱱᱟᱯᱟᱭ ᱛᱮᱜᱮ ᱛᱟᱦᱮᱸ ᱠᱚᱜ ᱢᱟ᱾ ᱟᱨ ᱚᱱᱟᱜᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱢᱟᱨᱟᱝ ᱫᱮᱵᱟ ᱠᱚᱴᱷᱮᱱ ᱱᱤᱭᱟᱹᱜᱮ ᱱᱮᱦᱚᱨ ᱠᱟᱛᱮ ᱩᱱᱠᱩ ᱢᱟᱲᱟᱝ ᱪᱟᱞ ᱟᱠᱚᱣᱟ ᱚᱱᱟ ᱱᱟᱣᱟ ᱵᱟᱦᱟ, ᱱᱟᱣᱟ ᱡᱚ᱾ ᱚᱱᱟ ᱯᱚᱨᱮ ᱟᱵᱚ ᱢᱟᱹᱱᱢᱤ ᱠᱚᱠᱚ ᱡᱚᱢ ᱫᱟᱲᱮᱭᱟᱜᱼᱟ, ᱵᱮᱵᱚᱦᱟᱨ ᱫᱟᱲᱮᱭᱟᱜᱼᱟ ᱠᱚ᱾ ᱚᱱᱟ ᱞᱟᱹᱜᱤᱫ ᱛᱮᱜᱮ ᱱᱚᱣᱟ ᱵᱟᱦᱟ ᱵᱚᱸᱜᱟ ᱫᱚ᱾ ᱟᱹᱰᱤ ᱨᱟᱹᱥᱠᱟᱹ ᱥᱟᱞᱟᱜ ᱢᱟᱱᱟᱣ ᱵᱟᱛᱟᱣ ᱮᱫᱟ ᱯᱮ? ᱟᱹᱰᱤ ᱨᱟᱹᱥᱠᱟᱹ ᱥᱟᱞᱟᱜ ᱜᱮ ᱵᱟᱦᱟ ᱵᱚᱸᱜᱟ ᱫᱚ ᱢᱟᱱᱟᱣ ᱵᱟᱛᱟᱣ ᱨᱮᱱᱟᱜ, ᱢᱟᱱᱟᱣ ᱵᱟᱛᱟᱣᱚᱜ ᱠᱟᱱ ᱜᱮᱭᱟ᱾ ᱟᱨ ᱱᱚᱣᱟ ᱫᱚ ᱨᱟᱹᱥᱠᱟᱹ ᱥᱟᱞᱟᱜ ᱛᱮ ᱱᱚᱣᱟ ᱢᱟᱹᱱᱢᱤ ᱡᱤᱣᱤᱭᱟᱜ ᱟᱠᱚᱣᱟᱜ ᱡᱟᱦᱟᱸ ᱟᱜᱟᱢ ᱫᱟᱨᱟᱢ ᱨᱮ ᱛᱟᱦᱮᱱ ᱨᱮᱱᱟᱜ ᱟᱠᱚᱣᱟᱜ ᱡᱮᱢᱚᱱ ᱥᱩᱠᱛᱮ ᱥᱟᱶᱛᱮ ᱱᱤᱨᱟᱹᱭ ᱛᱮᱠᱚ ᱛᱟᱦᱮᱸ ᱫᱟᱲᱮᱭᱟᱜ ᱢᱟ, ᱡᱟᱦᱟᱸ ᱨᱮᱠᱚ ᱛᱟᱦᱮᱱ, ᱰᱟᱹᱦᱤ ᱨᱮ, ᱵᱤᱨ ᱨᱮ, ᱚᱱᱟᱛᱮ ᱩᱱᱠᱩ ᱵᱚᱸᱜᱟ ᱠᱚ ᱚᱬᱦᱮ ᱠᱟᱛᱮ, ᱩᱱᱠᱩ ᱧᱩᱢ ᱧᱩᱛᱩᱢ ᱠᱟᱛᱮ, ᱩᱱᱠᱩ ᱯᱮᱨᱮᱡ ᱠᱟᱛᱮ, ᱩᱱᱠᱩᱣᱟᱜ ᱟᱥᱤᱨᱵᱟᱫᱽ ᱛᱮ ᱡᱮᱢᱚᱱ ᱢᱟᱹᱱᱢᱤ ᱠᱚ ᱱᱟᱭᱜᱮ ᱱᱟᱯᱟᱭ ᱠᱚ ᱛᱟᱦᱮᱸ ᱠᱚᱜ ᱢᱟ ᱟᱨ ᱥᱟᱨ ᱥᱟᱹᱜᱩᱱ ᱠᱚ ᱡᱚᱛᱚᱣᱟᱜ ᱠᱟᱹᱢᱤ ᱨᱮᱜᱮ ᱥᱟᱨ ᱥᱟᱹᱜᱩᱱ ᱠᱚᱜ ᱛᱟᱠᱚ ᱢᱟ᱾ ᱦᱳᱭ, ᱛᱮᱦᱮᱧ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱦᱮᱸ, ᱱᱤᱭᱟᱹ 2023 ᱥᱮᱨᱢᱟ ᱨᱮᱱᱟᱜ ᱥᱟᱹᱜᱩᱱ ᱱᱚᱣᱟ ᱵᱟᱦᱟ ᱵᱚᱸᱜᱟ ᱛᱮᱦᱮᱧ ᱫᱚᱞᱮ ᱥᱟᱹᱨᱫᱤ ᱟᱠᱟᱫᱼᱟ᱾ ᱚᱠᱚᱭᱟᱜ ᱩᱫᱽᱡᱳᱜᱽ ᱛᱮ ᱦᱩᱭᱩᱜ ᱠᱟᱱᱟ? ᱱᱚᱣᱟ ᱫᱚ ᱡᱟᱦᱮᱨ ᱜᱟᱲᱟᱜ ᱩᱫᱽᱡᱳᱜᱽ ᱛᱮᱜᱮ, ᱡᱟᱦᱮᱨ ᱜᱟᱲ ᱠᱚᱢᱤᱴᱤ ᱠᱚᱣᱟᱜ ᱩᱫᱽᱡᱳᱜᱽ ᱛᱮᱜᱮ ᱛᱮᱦᱮᱧ ᱱᱚᱣᱟ ᱫᱚᱞᱮ ᱪᱟᱹᱠᱩᱞᱤᱭᱟᱹ᱾ ᱪᱟᱹᱠᱩᱞᱤᱭᱟᱹ, ᱦᱳᱭ, ᱡᱟᱦᱮᱨ ᱜᱟᱲ ᱠᱚᱢᱤᱴᱤ ᱪᱟᱹᱠᱩᱞᱤᱭᱟᱹ ᱛᱚᱨᱚᱯ ᱛᱮ᱾ ᱚᱠᱟ ᱠᱚᱨᱮᱱ ᱦᱚᱲ ᱦᱚᱯᱚᱱ ᱠᱚ ᱦᱤᱡᱩᱜ ᱟᱠᱚ ᱱᱚᱰᱮ ᱫᱚ? ᱱᱚᱰᱮ ᱠᱷᱚᱱ ᱫᱚ ᱱᱚᱣᱟ ᱪᱟᱹᱠᱩᱞᱤᱭᱟᱹ ᱵᱞᱚᱠ ᱨᱤᱱ ᱩᱛᱛᱚᱨ, ᱫᱚᱠᱠᱷᱤᱱ, ᱯᱩᱨᱵᱚ, ᱯᱚᱪᱷᱤᱢ ᱥᱟᱱᱟᱢ ᱥᱮᱱ ᱠᱷᱚᱱᱟᱜ ᱜᱮ ᱢᱟᱹᱡᱷᱤ ᱠᱚ ᱟᱨ ᱱᱚᱣᱟ ᱡᱟᱦᱮᱨ ᱜᱟᱲ ᱫᱚᱨᱚᱫᱤᱭᱟᱹ ᱥᱮ ᱡᱟᱦᱮᱨ ᱜᱟᱲ ᱵᱚᱸᱜᱟ, ᱟᱵᱚ ᱥᱟᱶᱛᱟ ᱨᱤᱱ ᱦᱚᱲ ᱠᱚ ᱥᱟᱱᱟᱢ ᱠᱚᱜᱮ ᱠᱚ ᱦᱤᱡᱩᱜ ᱟᱠᱚ᱾ ᱟᱨ ᱢᱟᱹᱡᱷᱤ ᱫᱚ ᱚᱠᱚᱭ ᱛᱟᱯᱮ? ᱱᱟᱭᱠᱮ ᱫᱚ? ᱦᱚᱸ, ᱱᱟᱭᱠᱮ ᱛᱟᱞᱮ ᱫᱚ ᱥᱩᱥᱤᱞ ᱢᱩᱨᱢᱩ᱾ ᱩᱱᱤᱭᱟᱜ ᱛᱤ ᱛᱮᱜᱮ ᱵᱚᱸᱜᱟ ᱵᱩᱨᱩ? ᱩᱱᱤᱭᱟᱜ ᱛᱤ ᱛᱮᱜᱮ ᱵᱚᱸᱜᱟ ᱵᱩᱨᱩ, ᱥᱮᱵᱟ ᱫᱮᱵᱟ ᱦᱩᱭᱩᱜ ᱠᱟᱱᱟ᱾ ᱟᱹᱰᱤ ᱱᱟᱭ ᱱᱟᱯᱟᱭ ᱛᱮᱜᱮ ᱵᱚᱸᱜᱟ ᱵᱩᱨᱩ? ᱟᱹᱰᱤ ᱱᱟᱭ ᱱᱟᱯᱟᱭ ᱛᱮᱜᱮ ᱦᱩᱭᱱᱟ᱾ ᱵᱚᱸᱜᱟ ᱵᱩᱨᱩ ᱠᱚ ᱨᱟᱹᱥᱠᱟᱹ ᱟᱠᱟᱱᱟ? ᱵᱚᱸᱜᱟ ᱵᱩᱨᱩ ᱦᱚᱸᱠᱚ ᱨᱟᱹᱥᱠᱟᱹ ᱟᱠᱟᱱᱟ, ᱦᱮᱡ ᱞᱮᱱᱟ ᱠᱚ, ᱟᱹᱰᱤ ᱨᱟᱹᱥᱠᱟᱹ ᱠᱚ ᱞᱟᱹᱭ ᱠᱮᱫ ᱛᱟᱵᱚᱱᱟ᱾ ᱦᱮᱸ᱾ ᱦᱳᱭ᱾ ᱟᱨ ᱪᱮᱫ ᱞᱮᱠᱟ ᱵᱩᱡᱷᱟᱹᱣ ᱮᱫᱟ ᱯᱮ ᱱᱚᱣᱟ ᱵᱚᱸᱜᱟ ᱵᱩᱨᱩ ᱠᱚᱨᱟᱣ ᱠᱟᱛᱮ? ᱵᱚᱸᱜᱟ ᱵᱩᱨᱩ ᱟᱹᱰᱤ ᱱᱟᱯᱟᱭ ᱵᱩᱡᱷᱟᱹᱣ ᱮᱱᱟ, ᱟᱹᱰᱤ ᱜᱮ, ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱨ ᱵᱚᱸᱜᱟ ᱠᱚᱦᱚᱸ ᱠᱚ ᱦᱮᱡ ᱞᱮᱱᱟ, ᱟᱹᱰᱤ ᱩᱱᱠᱩ ᱦᱚᱸ ᱨᱟᱹᱥᱠᱟᱹ ᱠᱚ ᱞᱟᱹᱭ ᱠᱮᱜᱼᱟ᱾ ᱛᱤᱥ ᱠᱷᱚᱱ ᱮᱛᱚᱦᱚᱵ ᱟᱠᱟᱱᱟ ᱵᱚᱸᱜᱟ ᱫᱚ? ᱱᱚᱣᱟ ᱫᱚ ᱟᱹᱰᱤ ᱫᱤᱱ ᱠᱷᱚᱱ ᱦᱩᱭᱩᱜ ᱠᱟᱱᱟ᱾ 1984 ᱠᱷᱚᱱ ᱦᱩᱭᱩᱜ ᱠᱟᱱᱟ ᱱᱚᱣᱟ ᱫᱚ᱾ ᱱᱤᱛ ᱫᱷᱟᱹᱵᱤᱡ᱾ ᱞᱮᱛᱟᱲ ᱜᱮ ᱢᱮᱱᱟᱜᱼᱟ? ᱱᱤᱛᱚᱜ ᱦᱚᱸ ᱞᱮᱛᱟᱲ ᱜᱮ ᱢᱮᱱᱟᱜᱼᱟ᱾ ᱞᱮᱛᱟᱲ ᱜᱮ ᱫᱚᱦᱚᱭᱟᱯᱮ? ᱟᱨ ᱞᱮᱛᱟᱲ ᱜᱮᱞᱮ ᱫᱚᱦᱚᱭᱟ᱾ ᱧᱮᱞ ᱥᱟᱶᱛᱮ ᱟᱸᱡᱚᱢ ᱥᱟᱸᱜᱮ ᱠᱮᱫᱟ ᱵᱚ, ᱛᱮᱦᱮᱧ ᱪᱟᱹᱠᱩᱞᱤᱭᱟᱹ ᱫᱤᱥᱚᱢ ᱡᱟᱦᱮᱨ ᱜᱟᱲᱟᱜ ᱩᱫᱽᱡᱩᱜᱽ ᱛᱮ ᱛᱮᱦᱮᱧ ᱪᱟᱹᱠᱩᱞᱤᱭᱟᱹ ᱫᱤᱥᱚᱢ ᱡᱟᱦᱮᱨ ᱜᱟᱲ ᱨᱮ ᱵᱟᱦᱟ ᱵᱚᱸᱜᱟ ᱠᱚ ᱥᱟᱹᱨᱫᱤ ᱟᱠᱟᱫᱼᱟ ᱥᱮ ᱵᱟᱦᱟ ᱵᱚᱸᱜᱟ ᱦᱩᱭᱩᱜ ᱠᱟᱱᱟ᱾ ᱟᱨ ᱱᱚᱣᱟ ᱵᱟᱦᱟ ᱵᱚᱸᱜᱟ ᱨᱮ ᱪᱟᱹᱠᱩᱞᱤᱭᱟᱹ ᱯᱨᱚᱠᱷᱚᱸᱰ ᱨᱮᱱ ᱥᱟᱱᱟᱢ ᱟᱛᱳ ᱠᱷᱚᱱ ᱢᱟᱹᱡᱷᱤ, ᱢᱟᱹᱡᱷᱤ ᱦᱚᱯᱚᱱ ᱥᱟᱯᱟᱵ ᱛᱮᱠᱚ ᱥᱚᱦᱚᱨ ᱥᱮᱴᱮᱨ ᱠᱟᱛᱮ ᱱᱚᱣᱟ ᱵᱟᱦᱟ ᱵᱚᱸᱜᱟ ᱠᱚ ᱥᱟᱹᱠᱷᱤ ᱥᱚᱵᱷᱟ ᱟᱠᱟᱫᱼᱟ᱾ ᱱᱚᱣᱟ ᱨᱮᱱᱟᱜ ᱡᱚᱥ ᱫᱚ ᱟᱹᱜᱤᱞ ᱦᱟᱯᱲᱟᱢ ᱠᱷᱚᱱ ᱜᱮ ᱱᱟᱣᱟ ᱥᱮᱨᱢᱟ ᱯᱟᱲᱟᱣ ᱞᱮᱱ ᱠᱷᱟᱱ ᱜᱮ ᱱᱟᱣᱟ ᱵᱟᱦᱟ, ᱱᱟᱣᱟ ᱡᱚ ᱡᱟᱦᱮᱨ ᱨᱮ ᱵᱚᱸᱜᱟ ᱵᱩᱨᱩ ᱛᱟᱭᱱᱚᱢ ᱜᱮ ᱟᱛᱳ ᱚᱲᱟᱜ ᱨᱮ ᱥᱟᱱᱟᱢᱟᱜ ᱵᱮᱵᱚᱦᱟᱨ ᱫᱟᱲᱮᱭᱟᱜᱼᱟ ᱠᱚ, ᱚᱱᱟ ᱫᱤᱥᱟᱹ ᱠᱟᱛᱮ ᱜᱮ ᱱᱚᱣᱟ ᱵᱟᱦᱟ ᱵᱚᱸᱜᱟ᱾ ᱟᱨ ᱱᱚᱣᱟ ᱵᱟᱦᱟ ᱵᱚᱸᱜᱟ ᱨᱮ ᱵᱟᱦᱟ ᱵᱚᱸᱜᱟ ᱨᱮᱱᱟᱜ ᱮᱱᱮᱡ ᱥᱮᱨᱮᱧ ᱛᱮ ᱟᱸᱫᱳᱲ ᱮᱱᱟ ᱥᱟᱱᱟᱢ ᱡᱟᱦᱮᱨ ᱜᱟᱲ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾